ᱡᱚᱛᱚ ᱠᱚ ᱡᱚᱦᱟᱨ᱾ ᱟᱨ ᱛᱮᱦᱮᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟᱯᱮ ᱟᱨ ᱟᱞᱮ ᱦᱚᱸᱞᱮ ᱵᱮᱥ ᱜᱮᱭᱟ᱾ ᱟᱨ ᱛᱮᱦᱮᱧ ᱫᱚ ᱮᱠᱫᱚᱢ ᱥᱮᱛᱟᱜ ᱥᱮᱛᱟᱜ ᱠᱷᱚᱱ ᱵᱞᱚᱜ ᱵᱮᱱᱟᱣ ᱦᱩᱭᱩᱜ ᱠᱟᱱᱟ᱾ ᱥᱮᱛᱟᱜ ᱵᱮᱞᱟ ᱠᱟᱹᱢᱤ ᱪᱟᱞᱟᱜ ᱠᱟᱱᱟ ᱱᱤᱛᱚᱜ ᱫᱚ ᱡᱳᱨ ᱥᱳᱨ ᱛᱮ᱾ ᱟᱨ ᱛᱷᱚᱲᱟ ᱥᱟᱯᱷ ᱥᱟᱯᱷᱟᱭ ᱣᱟᱞᱟ ᱠᱟᱹᱢᱤ ᱦᱩᱭᱩᱜᱼᱟ ᱛᱮᱦᱮᱧ ᱫᱚ᱾ ᱟᱫᱷᱤᱠᱛᱚᱨ ᱠᱤᱪᱮᱱ ᱜᱮ ᱜᱟᱱᱫᱟ, ᱛᱚ ᱟᱨᱦᱚᱸ ᱠᱤᱪᱮᱱ ᱜᱮ ᱛᱮᱦᱮᱧ ᱦᱚᱸᱧ ᱥᱟᱯᱷᱟᱭ ᱞᱟᱹᱜᱤᱫ᱾ ᱵᱟᱹᱵᱩᱣᱟᱜ ᱦᱚᱸ ᱟᱭᱟᱜ ᱠᱟᱹᱢᱤ ᱪᱟᱹᱞᱩ ᱠᱟᱱᱟ, ᱟᱡ ᱜᱞᱟᱥ ᱨᱮ ᱟᱭᱤᱥ ᱮ, ᱵᱟᱵᱟ ᱨᱮ, ᱩᱱᱟᱹᱜ ᱰᱷᱮᱨᱮᱢ ᱵᱷᱚᱨᱟᱣ ᱯᱮᱨᱮᱡ ᱠᱟᱜ ᱵᱮᱴᱟ, ᱦᱟᱱᱮ ᱪᱮᱫ ᱪᱚᱭ ᱪᱤᱠᱟᱹᱭ ᱞᱟᱹᱜᱤᱫ ᱯᱩᱨᱟᱹ ᱟᱭᱤᱥ ᱮ ᱡᱚᱢᱟᱣ ᱫᱟ ᱩᱱᱟᱹᱜ ᱰᱷᱮᱨ ᱜᱞᱟᱥ ᱨᱮ᱾ ᱚᱱᱮ ᱵᱟᱠᱚ ᱡᱷᱤᱡ ᱠᱟᱜᱼᱟ ᱯᱷᱨᱤᱡᱽ, ᱵᱚᱱᱫᱚᱭ ᱢᱮ, ᱵᱚᱱᱫᱚᱭ ᱢᱮ᱾ ᱟᱨ ᱱᱩᱠᱤᱱ ᱱᱚᱛᱮ ᱨᱮ ᱫᱤᱫᱤ ᱟᱨ ᱞᱚᱞᱤᱛᱟ ᱫᱤᱫᱤ ᱡᱷᱟᱲᱩ ᱯᱚᱪᱷᱟ ᱠᱤᱱ ᱞᱟᱜᱟᱣ ᱠᱟᱱᱟ᱾ ᱞᱚᱞᱤᱛᱟ ᱫᱤᱫᱤ ᱫᱚ ᱚᱱᱛᱮ ᱨᱮ ᱦᱟᱹᱱᱤ᱾ ᱵᱟᱹᱵᱩ, ᱤᱧ ᱛᱩᱞᱩᱡ ᱠᱟᱹᱢᱤᱭᱟᱢ? ᱟᱨ ᱱᱩᱭ ᱫᱚ ᱮᱱᱟᱱ ᱠᱷᱚᱱ ᱢᱮᱱᱮᱫ ᱛᱟᱞᱮᱭᱟ, "ᱤᱧ ᱛᱩᱞᱩᱡ ᱜᱟᱛᱮᱜ ᱯᱮ, ᱜᱟᱛᱮᱜ ᱯᱮ", ᱟᱫᱚᱧ ᱠᱟᱹᱢᱤ ᱦᱚᱪᱚᱭᱮᱭᱟ ᱚᱱᱟᱛᱮ ᱱᱤᱛᱚᱜ᱾ ᱵᱤᱞᱞᱤ ᱪᱳᱨ᱾ ᱛᱚ ᱱᱤᱛᱚᱜ ᱫᱚᱞᱟᱝ ᱯᱮᱦᱞᱮ ᱵᱚ ᱠᱟᱹᱢᱤᱭᱟ, ᱦᱳᱭ᱾ ᱦᱮᱸ, ᱵᱤᱞᱞᱤ ᱪᱳᱦᱟ ᱵᱚ ᱜᱟᱛᱮᱜᱼᱟ᱾ ᱛᱚ ᱠᱤᱪᱮᱱ ᱨᱮᱭᱟᱜ ᱱᱚᱜᱼᱚᱭ ᱱᱚᱣᱟᱴᱟᱜ ᱯᱟᱨᱴ ᱥᱟᱯᱷᱟᱭ ᱦᱩᱭᱩᱜᱼᱟ ᱛᱮᱦᱮᱧ ᱫᱚ, ᱠᱚᱨᱱᱟᱨ ᱣᱟᱞᱟ ᱛᱤᱱᱟᱹᱜ ᱠᱮᱵᱤᱱᱮᱴ ᱦᱮᱱᱟᱜᱼᱟ ᱵᱟᱱᱟᱨ, ᱠᱤᱭᱩᱸᱠᱤ ᱱᱚᱸᱰᱮ ᱛᱚ ᱞᱟᱛᱟᱨ ᱨᱮ ᱱᱚᱸᱰᱮ ᱥᱤᱧ ᱞᱮᱠᱷᱟᱡ ᱵᱷᱩᱜᱟᱹᱜ ᱜᱮ ᱛᱟᱦᱮᱱᱟ, ᱚᱱᱮ ᱚᱸᱰᱮ ᱵᱷᱩᱜᱟᱹᱜ ᱜᱮ ᱛᱟᱦᱮᱱᱟ ᱠᱚᱨᱱᱟᱨ ᱤᱭᱟᱹᱛᱮ᱾ ᱛᱚ ᱱᱚᱸᱰᱮ ᱠᱷᱚᱱ ᱰᱟᱥᱴ ᱠᱚ ᱵᱚᱞᱚᱜᱼᱟ ᱟᱨ ᱪᱩᱴᱤ ᱦᱚᱸ ᱱᱚᱸᱰᱮ ᱠᱚ ᱵᱚᱞᱚᱜ ᱜᱮᱭᱟ᱾ ᱛᱚ ᱦᱟᱨ ᱛᱷᱚᱲᱟ ᱫᱤᱱ ᱨᱮ ᱫᱚ ᱱᱚᱸᱰᱮ ᱜᱮ ᱥᱟᱯᱷᱟᱭ ᱦᱩᱭᱩᱜᱼᱟ᱾ तो घुस भी गया था मम्मी, इतना जोर से चिल्लाई। देखिए, अभी मेरी मम्मी काम कर रही है। मम्मी, बताओ, अभी कौन सा काम है ये? ये? हाँ। साफ सफाई वाला। यहाँ चूहा घुसता है बीच बीच में। चूहा हमसे डर रहा है। और आप उससे डर रहे हैं। हम फिर भी आप बड़े हो, फिर भी आप डर रहे हो। ज्यादा हो जाएगा, नहीं ज्यादा हो जाएगा। প্রিন্স, প্রিন্স, আগে, আগে, প্রিন্স, দেখো, প্রিন্স, তোমার টিফিন। ᱛᱚ ᱛᱮᱦᱮᱧ ᱫᱚ ᱱᱚᱣᱟ ᱥᱟᱢᱟᱱ ᱜᱮ ᱵᱟᱪᱷᱟᱣ ᱦᱩᱭᱩᱜᱼᱟ᱾ ᱯᱤᱪᱷᱞᱟ ᱵᱞᱚᱜ ᱨᱮᱯᱮ ᱧᱮᱞ ᱞᱮᱫᱟ ᱥᱮ, ᱱᱚᱝᱠᱟᱱᱟᱜ ᱠᱚᱱᱴᱮᱱᱟᱨ ᱠᱚ ᱥᱟᱱᱟᱢ ᱞᱮ ᱵᱟᱭ ᱪᱟᱵᱟ ᱞᱮᱫᱟ, ᱡᱟᱦᱟᱸᱭ ᱯᱮ ᱧᱮᱞ ᱞᱮᱫ ᱠᱷᱟᱡ ᱚᱱᱟᱴᱟᱜ ᱵᱞᱚᱜ᱾ ᱛᱚ ᱛᱮᱦᱮᱧ ᱫᱚ ᱱᱚᱣᱟ ᱠᱚ ᱡᱚᱛᱚ ᱜᱮ ᱪᱷᱟᱴᱟᱣ ᱦᱩᱭᱩᱜᱼᱟ᱾ ᱟᱫᱚᱢᱟᱜ ᱫᱚ ᱟᱹᱣᱲᱤ ᱜᱮ ᱦᱚᱸ ᱦᱮᱱᱟᱜᱼᱟ, ᱤᱭᱩᱡᱽ ᱦᱚᱸ ᱵᱟᱝ ᱤᱭᱩᱡᱩᱜ ᱠᱟᱱᱟ᱾ ᱛᱚ ᱚᱱᱟ ᱠᱚᱜᱮ ᱡᱩᱫᱟᱹᱭ ᱦᱩᱭᱩᱜᱼᱟ ᱛᱮᱦᱮᱧ ᱫᱚ᱾ ᱟᱨ ᱯᱩᱨᱟᱹ ᱫᱚᱠᱟᱱ ᱟᱠᱟᱫ ᱞᱮᱠᱟᱧ ᱩᱰᱩᱠ ᱰᱟᱹᱝ ᱠᱟᱱᱟ᱾ ᱯᱚᱪᱷᱟ ᱥᱟᱯᱷᱟ ᱦᱩᱭᱩᱜ ᱠᱟᱱᱟ ᱠᱤᱪᱮᱱ᱾ ᱥᱟᱶᱦᱟ ᱥᱟᱹᱛ ᱦᱩᱭᱱᱟ᱾ ᱦᱮᱸ? क्या हुआ? ᱵᱟᱹᱵᱩ ᱟᱨ ᱫᱤᱫᱤ ᱫᱚ ᱱᱚᱛᱮ ᱨᱮ ᱱᱟᱥᱛᱟ ᱠᱤᱱ ᱞᱟᱜᱟᱣ ᱠᱟᱱᱟ ᱱᱩᱠᱤᱱ᱾ ᱦᱟᱱᱠᱤᱱ ᱵᱟᱹᱵᱩ ᱛᱟᱹᱠᱤᱱ, ᱵᱟᱹᱵᱩ ᱫᱚᱭ ᱩᱠᱩᱭᱮᱱᱟ᱾ ᱟᱨ ᱛᱤᱦᱤᱧ ᱫᱚ ᱦᱚᱸᱜᱼᱚᱭ ᱱᱚᱣᱟ ᱟᱹᱰᱤ ᱯᱟᱠᱟ ᱛᱚ, ᱱᱤᱛᱚᱜ ᱠᱟᱱᱴᱷᱟᱲ ᱨᱮᱭᱟᱜ ᱥᱤᱡᱤᱱ ᱪᱟᱵᱟᱜ ᱠᱟᱱᱟ᱾ ᱟᱨ ᱚᱠᱚᱭᱟᱜ ᱪᱚ ᱚᱱᱛᱮ ᱨᱮ ᱠᱟᱱᱴᱷᱟᱲ ᱛᱟᱦᱮᱸ ᱠᱟᱱᱟ, ᱟᱫᱚ ᱩᱱᱠᱤᱱ ᱵᱟᱜᱟᱞ ᱣᱟᱞᱤ ᱠᱤᱱ ᱮᱢᱟᱣ ᱟᱠᱟᱫ ᱞᱮᱭᱟ᱾ ᱱᱚᱣᱟ ᱠᱟᱱᱴᱷᱟᱲ, ᱱᱚᱣᱟ ᱜᱮ ᱩᱛᱩ ᱦᱩᱭᱩᱜᱼᱟ ᱛᱤᱦᱤᱧ ᱫᱚ᱾ ᱟᱨ ᱦᱚᱸᱜᱼᱚᱭ ᱱᱚᱣᱟ ᱥᱚᱵᱽᱡᱤ ᱜᱳᱯᱟᱞ ᱵᱟᱹᱵᱩᱭ ᱟᱹᱜᱩᱣᱟᱫ᱾ ᱱᱤᱛᱚᱜ ᱫᱚᱞᱤᱧ ᱯᱟᱲᱦᱟᱜ ᱠᱟᱱ ᱛᱟᱦᱮᱱᱟ, ᱛᱚ ᱯᱟᱲᱦᱟᱣ ᱥᱟᱹᱛ ᱱᱟᱞᱤᱧ᱾ ᱱᱟᱥᱛᱟ ᱵᱟᱲᱟ ᱠᱟᱛᱮ ᱯᱟᱲᱦᱟᱣ ᱦᱩᱭᱩᱜ ᱠᱟᱱ ᱛᱟᱦᱮᱱᱟ, ᱟᱨ ᱵᱟᱹᱵᱩ ᱫᱚ ᱯᱟᱲᱦᱟᱣ ᱪᱷᱩᱴᱤ ᱥᱟᱶᱛᱮ ᱢᱳᱵᱟᱭᱤᱞ ᱧᱮᱞᱮ ᱞᱟᱜᱟᱣ ᱮᱱᱟ᱾ ᱟᱨ ᱱᱤᱛᱚᱜ ᱫᱚ ᱰᱟᱹᱵᱽᱨᱟᱹᱜ ᱥᱟᱯᱷᱟ ᱵᱟᱲᱟ ᱦᱩᱭᱩᱜᱼᱟ᱾ ᱦᱮᱱᱟ ᱨᱮ ᱪᱟᱹᱞᱩᱭᱮᱱᱟ ᱯᱮ ᱟᱯᱮ ᱫᱚ᱾ ᱪᱮᱫ ᱯᱮ ᱜᱟᱛᱮᱜ ᱠᱟᱱᱟ ᱵᱮᱴᱟ? ᱪᱩᱦᱟ ᱵᱤᱞᱤ? ᱚ ᱦᱚ᱾ ᱦᱚᱸ, ᱱᱤᱛᱚᱜ ᱱᱚᱜᱼᱚᱭ ᱜᱟᱛᱮ ᱛᱷᱟᱠᱟᱣ ᱠᱟᱱᱟ᱾ ᱦᱮᱡ ᱠᱟᱱᱟᱞᱤᱧ ᱱᱚᱰᱮ ᱜᱚᱜᱚ ᱛᱟᱠᱚ ᱴᱷᱮᱡ᱾ ᱦᱟᱱᱮ ᱫᱟᱠᱟ ᱡᱚᱢ ᱠᱟᱛᱮ ᱥᱤᱫᱷᱟᱹ ᱱᱚᱰᱮ ᱞᱤᱧ ᱦᱮᱡ ᱮᱱᱟ᱾ ᱛᱚ ᱵᱟᱡᱟᱨ ᱥᱮᱫ ᱦᱚᱸ ᱪᱟᱞᱟᱜ ᱨᱮᱭᱟᱜ ᱦᱮᱱᱟᱜᱼᱟ᱾ ᱛᱚ ᱵᱟᱹᱵᱩ ᱫᱚ ᱱᱚᱰᱮ ᱜᱟᱛᱮ ᱦᱟᱛᱟᱲᱚᱜᱼᱟ᱾ ᱟᱨ ᱤᱧ ᱫᱚᱧ ᱪᱟᱞᱟᱜᱼᱟ ᱵᱟᱡᱟᱨ ᱥᱮᱫ᱾ ᱛᱷᱚᱲᱟ ᱤᱧ ᱨᱮᱱ ᱢᱤᱫᱴᱮᱱ ᱜᱟᱛᱮ ᱠᱩᱲᱤ ᱛᱟᱠᱚ ᱠᱚ ᱥᱟᱸᱜᱮ ᱠᱟᱱᱟ, ᱛᱚ ᱚᱱᱟ ᱞᱟᱹᱜᱤᱫ ᱜᱮ ᱛᱷᱚᱲᱟ ᱥᱚᱯᱤᱝ ᱟᱹᱜᱩᱭ ᱦᱩᱭᱩᱜᱼᱟ ᱟᱨ ᱦᱤᱨᱤ ᱪᱟᱞᱟᱜ ᱦᱩᱭᱩᱜᱼᱟ᱾ ᱚᱱᱛᱮ ᱨᱮ ᱱᱩᱭ ᱜᱚᱜᱚ, ᱦᱟᱹᱱᱤ ᱫᱚ ᱦᱟᱱᱮ ᱠᱩᱲᱤ ᱫᱚ ᱫᱟᱠᱟᱭ ᱡᱚᱢ ᱫᱟ ᱰᱤᱭᱩᱴᱤ ᱠᱷᱚᱡ ᱦᱮᱡ ᱠᱟᱛᱮ᱾ ᱠᱟᱨᱟᱦᱤ ᱥᱩᱫᱷᱟᱹᱭ ᱟᱹᱜᱩ ᱟᱠᱟᱫᱮᱭᱟ ᱫᱟᱠᱟ ᱱᱮ᱾ ᱡᱩᱴᱤᱭᱟᱭ ᱠᱟᱱᱟᱭ᱾ ᱟᱨ ᱱᱤᱛᱚᱜ ᱫᱚ ᱢᱚᱦᱰᱟ ᱦᱩᱭ ᱠᱟᱱᱟ ᱵᱟᱡᱟᱨ ᱛᱮ, ᱢᱟᱢᱩᱭ ᱤᱫᱤᱭᱮᱫᱤᱧᱟ᱾ ᱟᱫᱚ ᱢᱟᱢᱩᱭ ᱪᱟᱞᱟᱜ ᱠᱟᱱ ᱛᱟᱦᱮᱱᱟ, ᱛᱚ ᱱᱩᱭ ᱥᱟᱶᱛᱮ ᱤᱧ ᱦᱚᱸᱧ ᱪᱟᱞᱟᱜ ᱠᱟᱱᱟ᱾ ᱱᱤᱛᱚᱜ ᱫᱚ ᱮᱥᱠᱟᱨ ᱮᱥᱠᱟᱨ ᱜᱮ ᱢᱟᱨᱠᱮᱴ ᱫᱟᱬᱟ ᱵᱟᱲᱟᱭ ᱦᱩᱭᱩᱜ ᱠᱟᱱᱟ, ᱠᱤᱭᱩᱸᱠᱤ ᱢᱟᱢᱩ ᱫᱚ ᱣᱟᱯᱟᱥ ᱮ ᱪᱟᱞᱟᱜ ᱥᱮ ᱨᱟᱸᱪᱤ, ᱛᱚ ᱩᱱᱤ ᱠᱟᱹᱯᱪᱤ ᱦᱚᱸᱭ ᱠᱟᱹᱯᱪᱤ ᱞᱟᱹᱜᱤᱫ, ᱚᱱᱟᱛᱮ ᱩᱱᱤ ᱫᱚᱧ ᱠᱩᱞ ᱠᱟᱫᱮᱭᱟ᱾ ᱟᱨ ᱤᱧᱟᱹᱜ ᱦᱚᱸ ᱮᱥᱮ ᱦᱩᱭ ᱴᱷᱤᱠ ᱮᱱᱟ ᱱᱤᱛᱚᱜ ᱫᱚ᱾ ᱚᱸᱰᱮ ᱜᱮ ᱱᱚᱣᱟ ᱢᱤᱴᱷᱟᱭ ᱦᱟᱛᱟᱣ ᱦᱩᱭᱩᱜᱼᱟ ᱟᱨ ᱵᱟᱥ ᱦᱩᱭᱱᱟ᱾ 20। हाँ, कौन दीजिए? चावल कम दीजिएगा। चावल कम देंगे? हाँ, वो भी एकदम थोड़ा थोड़ा दीजिएगा। वो ᱵᱷᱟᱡᱟ ᱦᱟᱛᱟᱣ ᱦᱩᱭᱩᱜ ᱠᱟᱱᱟ ᱱᱤᱛᱚᱜ ᱱᱚᱰᱮ᱾ ये वाला ज़्यादा दें? नहीं, वो वाला भी कम ही दीजिए। चना दे दीजिए, चना। चना? हाँ। ᱟᱨ ᱡᱷᱚᱞᱟ ᱵᱟᱝ ᱟᱹᱜᱩ ᱠᱟᱨᱚᱱ ᱛᱮ ᱱᱚᱜᱼᱚᱭ ᱱᱚᱝᱠᱟ ᱛᱤᱦᱤᱧ ᱫᱚ ᱥᱟᱣᱫᱟ ᱦᱩᱭᱩᱜ ᱠᱟᱱᱟ, ᱴᱷᱟᱢᱟᱭ ᱴᱷᱩᱠᱟᱹᱭ ᱥᱟᱵ ᱠᱟᱛᱮ᱾ ᱟᱨ ᱦᱚᱸᱜᱼᱚᱭ ᱱᱚᱣᱟ ᱟᱹᱰᱤ ᱥᱤᱵᱤᱞᱤᱧᱟᱹ ᱤᱧ ᱦᱚᱸᱛᱚ, ᱟᱨ ᱵᱟᱹᱵᱩ ᱦᱚᱸ ᱛᱚ, ᱱᱚᱣᱟ ᱜᱮ ᱦᱟᱛᱟᱣ ᱛᱚᱨᱟᱭ ᱦᱩᱭᱩᱜ ᱠᱟᱱᱟ ᱱᱤᱛᱚᱜ᱾ ᱟᱨ ᱱᱤᱛᱚᱜ ᱫᱚ ᱚᱴᱳ ᱨᱤᱧ ᱫᱮᱡ ᱮᱱᱟ, ᱨᱩᱣᱟᱹᱲᱚᱜ ᱦᱩᱭᱩᱜ ᱠᱟᱱᱟ᱾ ᱟᱹᱰᱤ ᱩᱥᱟᱹᱨᱟᱧ ᱵᱟᱡᱟᱨ ᱜᱚᱫ ᱮᱱᱟ ᱛᱤᱦᱤᱧ ᱫᱚ, ᱡᱟᱦᱟᱸ ᱠᱚ ᱵᱤᱥᱮᱥ ᱦᱟᱛᱟᱣ ᱨᱮᱭᱟᱜ ᱵᱟᱝ ᱛᱟᱦᱮᱸ ᱠᱟᱱᱟ, ᱠᱷᱟᱹᱞᱤ ᱩᱱᱤ ᱱᱤᱭᱩ ᱵᱚᱨᱱ ᱵᱮᱵᱤ ᱞᱟᱹᱜᱤᱫ ᱜᱮ ᱛᱚ ᱯᱷᱟᱴᱟᱯᱷᱟᱴ ᱦᱟᱛᱟᱣ ᱠᱟᱱᱟ ᱦᱩᱭᱱᱟ᱾ ᱟᱨ ᱱᱚᱜᱼᱚᱭ ᱨᱩᱣᱟᱹᱲ ᱦᱩᱭᱩᱜ ᱠᱟᱱᱟ᱾ ᱚᱱᱮ ᱠᱟᱹᱴᱤᱡ ᱥᱟᱢᱟᱱ, ᱢᱚᱛᱞᱚᱵ ᱡᱷᱚᱞᱟ ᱵᱟᱝ ᱟᱹᱜᱩ ᱦᱩᱭ ᱞᱮᱱᱟ, ᱚᱱᱮ ᱚᱱᱠᱟ ᱴᱷᱟᱢᱟᱭ ᱴᱷᱩᱠᱟᱹᱭ ᱟᱭᱢᱟ ᱰᱷᱮᱨ ᱛᱤᱧ ᱥᱟᱵ ᱠᱟᱜᱼᱟ᱾ ᱚᱲᱟᱜ ᱟᱹᱣᱨᱤ ᱥᱮᱴᱮᱨᱚᱜ ᱨᱮᱜᱮ ᱜᱤᱫᱽᱨᱟᱹ ᱱᱩᱠᱩ ᱠᱚ ᱜᱟᱛᱮ ᱛᱷᱟᱠᱟᱣ ᱠᱟᱱᱟ, ᱱᱚᱛᱮ ᱨᱤᱧ ᱧᱟᱢ ᱠᱮᱫ ᱠᱚᱣᱟ᱾ ᱚᱱᱛᱮ ᱵᱟᱹᱠᱲᱤ ᱟᱹᱛᱤᱧ ᱡᱚᱱᱟᱜ ᱠᱟᱱᱟ᱾ चप्पल कहाँ रख दिया वो? खाली पैर ही घूम रहा था बेटा, इधर होगा। ᱟᱨ ᱱᱩᱠᱩ ᱯᱮ ᱦᱚᱲ ᱛᱮ ᱤᱧ ᱠᱚ ᱣᱮᱞᱠᱟᱢᱤᱧ ᱠᱟᱱᱟ ᱱᱩᱠᱩ᱾ ᱥᱮ ᱯᱮ ᱵᱷᱟᱵᱽᱱᱟᱜ ᱠᱟᱱᱟ, ᱫᱩᱲᱩᱵ ᱠᱟᱱ ᱯᱮ, ᱟᱹᱰᱤ ᱵᱷᱟᱵᱽᱱᱟ᱾ ᱪᱮᱫ ᱯᱮ ᱵᱷᱟᱵᱽᱱᱟᱜ ᱠᱟᱱᱟ? ᱫᱩᱲᱩᱵ ᱵᱟᱲᱟᱣ ᱠᱟᱱ ᱯᱮ᱾ ᱱᱩᱭ ᱠᱟᱹᱯᱪᱤ ᱠᱟᱱᱟᱭ, ᱩᱱᱤ ᱞᱟᱦᱟᱭ ᱦᱮᱡ ᱮᱱ, ᱟᱫᱚᱧ ᱞᱟᱹᱭ ᱠᱮᱫᱮᱭᱟ ᱠᱟᱹᱯᱪᱤ ᱴᱷᱮᱡ᱾ ᱚᱱᱮ ᱚᱱᱛᱮ ᱨᱮ ᱫᱚᱦᱚᱭ ᱛᱟᱵᱚᱱ ᱢᱮ, ᱟᱫᱚ ᱟᱹᱰᱤ ᱟᱭᱢᱟ ᱰᱷᱮᱨ ᱮᱱᱟ, ᱤᱧᱤᱧ ᱫᱚᱦᱚᱭᱟ ᱢᱮᱱ ᱤᱭᱟᱹ ᱛᱟᱱᱤᱡᱚᱜᱼᱟ᱾ ᱡᱷᱚᱞᱟ ᱵᱟᱹᱱᱩᱜ ᱛᱮ ᱵᱚᱞᱮ ᱨᱟᱹᱯᱩᱫ ᱫᱚ ᱡᱤᱱᱤᱥ ᱫᱚ ᱵᱟᱹᱱᱩᱜᱼᱟ, ᱮᱱᱛᱮᱫ ᱦᱟᱱᱛᱮ ᱱᱟᱛᱮ ᱟᱭᱢᱟ ᱰᱷᱮᱨ ᱴᱷᱚᱢᱟᱭ ᱴᱷᱩᱠᱟᱹᱭᱮᱱ᱾ ᱦᱟᱛᱟᱣ ᱠᱤᱫᱟᱹᱧ ᱥᱟᱢᱟᱱ, ᱚᱱᱮ ᱚᱱᱟ ᱠᱚ ᱠᱟᱦᱟᱸᱫᱤ ᱫᱚ ᱟᱠᱵᱟᱠ ᱧᱮᱞ ᱢᱮ᱾ ᱚᱱᱮ ᱚᱱᱟ ᱠᱚᱧ ᱦᱟᱛᱟᱣ ᱠᱮᱫᱟ ᱩᱱᱤ ᱱᱤᱭᱩ ᱵᱚᱨᱱ ᱵᱮᱵᱤ ᱞᱟᱹᱜᱤᱫ᱾ ᱫᱚ ᱛᱤᱨᱮ ᱵᱚ ᱪᱟᱞᱟᱜᱼᱟ? ᱵᱷᱤ ᱢᱟᱨᱴ ᱨᱮ ᱛᱚ ᱵᱚᱥᱠᱮ ᱡᱟᱦᱟᱸ ᱯᱷᱨᱚᱠ ᱜᱮ ᱵᱟᱹᱧ ᱧᱟᱢ ᱞᱮᱫᱟ᱾ ᱵᱷᱤ ᱢᱟᱨᱴ ᱨᱮ ᱱᱮᱛᱟᱨ, ᱟᱢ ᱫᱚ ᱵᱷᱤ ᱢᱟᱨᱴ ᱨᱮ ᱱᱮᱛᱟᱨ ᱢᱚᱡᱽ ᱚᱠᱟᱨᱮᱢ ᱦᱟᱛᱟᱣ ᱠᱮᱫᱟ ᱱᱚᱣᱟ? ᱵᱷᱤ ᱢᱟᱨᱴ ᱨᱮᱜᱮ᱾ ᱢᱚᱡᱽ ᱵᱟᱝ ᱧᱮᱞᱚᱜ ᱠᱟᱱᱟ? ᱠᱩᱲᱤ ᱜᱤᱫᱽᱨᱟᱹ ᱠᱟᱱᱟᱭ ᱛᱚ, ᱚᱱᱮ ᱚᱱᱟ ᱠᱚ ᱦᱟᱛᱟᱣ ᱦᱩᱭᱱᱟ᱾ ᱦᱳᱭ, ᱱᱚᱣᱟᱧ ᱦᱟᱛᱟᱣ ᱠᱟᱱᱟ ᱰᱟᱭᱯᱟᱨ ᱟᱨ ᱥᱩᱱᱩᱢ ᱟᱨ ᱤᱭᱟᱹ᱾ ᱢᱮᱱᱫᱟᱹᱧ ᱠᱟᱹᱴᱤᱡ ᱜᱤᱫᱽᱨᱟᱹ ᱫᱚ ᱰᱟᱭᱯᱟᱨ ᱠᱟᱡᱟᱠ ᱵᱚᱫᱚᱞ ᱠᱚ ᱦᱩᱭᱩᱜᱼᱟ ᱥᱮ᱾ ये क्या बनाए हो बेटा? ये क्या है? निशान कैसे बनता है निशान? चल तो बनाओ फिर से। बाबू। हाँ, बनाओ तो, बना के दिखाओ। ओके। ᱵᱟᱹᱵᱩᱣᱟᱜ ᱱᱤᱥᱟᱱ ᱧᱮᱞ ᱛᱟᱭ ᱯᱮ ᱱᱤᱛᱚᱜ ᱫᱚ᱾ हाँ, पैंट भीगेगा ज्यादा नहीं, देखो। क्या बन गया? निशान। सुंदर सुंदर ना? बाबू का निशान। बाबू जीत गया। ए, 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 नहीं, नहीं। नहीं, ᱡᱟᱭᱟ ᱦᱚᱸᱭ ᱦᱮᱡ ᱮᱱᱟ ᱱᱚᱛᱮ᱾ रुको, रुको, इधर किनारे रख देंगे, किनारे। बोले चेंज होना है फिर भी। ठीक है, मा तबे। कहाँ गया था बेटा तू? मत जाओ ना अभी। ᱱᱤᱛᱚᱜ ᱫᱚ ᱟᱹᱭᱩᱵ ᱟᱹᱭᱩᱵ ᱞᱮ ᱢᱚᱦᱰᱟᱣ ᱠᱟᱱᱟ᱾ ᱩᱱᱤ ᱤᱭᱟᱹ ᱜᱟᱛᱮ ᱠᱩᱲᱤ ᱛᱟᱠᱚ ᱦᱤᱨᱤ, ᱠᱤᱭᱚᱝᱠᱤ ᱤᱭᱟᱹ ᱢᱟᱢᱩ ᱵᱟᱭ ᱪᱟᱞᱟᱣ ᱠᱟᱱ ᱛᱟᱦᱮᱸᱫ, ᱛᱚ ᱩᱱᱤ ᱞᱮ ᱠᱚᱭᱚᱜ ᱜᱚᱫ ᱠᱟᱫᱮᱭᱟ, ᱛᱚ ᱚᱱᱟᱛᱮ ᱞᱮᱴ ᱠᱟᱱ ᱛᱟᱦᱮᱱᱟᱞᱮ᱾ ᱟᱨ ᱥᱩᱨ ᱜᱮᱭᱟ ᱱᱚᱰᱮ ᱜᱚᱜᱚ ᱛᱟᱠᱚ ᱚᱲᱟᱜ ᱠᱷᱚᱡ, ᱛᱚ ᱚᱱᱟᱛᱮ ᱱᱤᱛᱚᱜ ᱢᱚᱦᱰᱟᱣ ᱠᱟᱱᱟ᱾ ᱭᱟ, ᱛᱚ ᱱᱩᱭ ᱵᱤᱴᱤ ᱦᱚᱸ ᱟᱹᱰᱤ ᱢᱟᱨᱟᱝ ᱦᱮᱸ᱾ ᱳᱭ᱾ ᱳᱭ, ᱵᱤᱴᱤ ᱜᱮ ᱧᱮᱧᱮᱞ ᱞᱮ ᱦᱮᱡ ᱠᱟᱱᱟ᱾ से बेटी का वीडियो आ जाएगा व्लॉग में। बाबू। ᱳᱭ, ᱵᱤᱴᱤ᱾ ᱦᱮᱸ᱾ ᱱᱤᱛᱚᱜ ᱢᱟ ᱡᱟᱹᱯᱤᱫ ᱜᱮ ᱵᱷᱟᱞᱟ ᱠᱟᱹᱢᱤ, ᱵᱟᱝ? ᱦᱮᱸ᱾ ᱚᱱᱛᱮ ᱨᱮ ᱵᱤᱴᱤ ᱟᱡ ᱜᱚᱜᱚ, ᱜᱟᱛᱮ ᱠᱩᱲᱤ ᱛᱤᱧ᱾ ᱤᱧ ᱴᱷᱮᱱ ᱵᱟᱭ ᱛᱷᱤᱨᱚᱜ ᱠᱟᱱ᱾ ᱤᱧ ᱫᱚ ᱵᱟᱹᱧ ᱢᱚᱡᱽ ᱛᱤᱧ ᱜᱚᱫᱤ ᱠᱟᱱᱟ ᱵᱤᱴᱤ᱾ ᱦᱮᱸ ᱥᱮ᱾ इस बार तो, ओहो। ᱱᱤᱭᱟᱹ ᱫᱷᱟᱣ ᱫᱚ ᱛᱚᱵᱮ ᱵᱮᱴᱟ ᱨᱟᱠᱷᱤ ᱛᱚᱞ ᱟᱢᱟ ᱵᱤᱴᱤ᱾ ᱦᱮᱸ᱾ ᱨᱟᱠᱷᱤ ᱜᱟᱸᱰᱮ ᱛᱮ ᱦᱚ᱾ ᱚ, ᱜᱟᱸᱰᱮ ᱛᱮ? ᱦᱳᱭ᱾ ᱟᱹᱰᱤ ᱢᱚᱡᱽ ᱛᱮ ᱤᱭᱟᱹ ᱠᱚ, ᱤᱭᱟᱹ ᱫᱚ ᱡᱷᱟᱹᱞ ᱡᱷᱟᱹᱞ ᱨᱟᱢᱟ ᱛᱟᱭ, ᱦᱮᱸ? ᱵᱟᱢ ᱵᱩᱡᱷᱟᱹᱣ ᱟᱠᱟᱫ ᱛᱮ? ᱦᱮᱸ, ᱢᱤᱫ ᱫᱷᱟᱣ ᱫᱚ᱾ ᱟᱹᱰᱤ ᱡᱤᱞᱤᱧ ᱡᱤᱞᱤᱧ, ᱟᱹᱰᱤ ᱯᱟᱠᱟ, ᱦᱮᱸ? ᱦᱮᱸ? ᱱᱮ ᱜᱚ, ᱟᱹᱰᱤ ᱢᱚᱡᱽ᱾ ᱟᱨ ᱤᱧᱟᱹᱜ ᱞᱮᱠᱟ ᱠᱟᱹᱴᱩᱵ ᱛᱟᱭ ᱠᱚ ᱡᱟᱸᱜᱟ ᱨᱮᱭᱟᱜ᱾ ᱵᱩᱰᱷᱟᱹ ᱠᱟᱹᱴᱩᱵ᱾ ᱦᱮᱸ? ᱦᱳᱭ, ᱤᱧᱟᱹᱜ ᱛᱤ ᱠᱟᱱᱟ᱾ ᱦᱮᱸ, ᱤᱧᱟᱹᱜ ᱠᱟᱱ ᱛᱤᱧ᱾ ᱢᱮᱱᱟᱠᱚ ᱚᱱᱠᱟᱱ ᱠᱚᱫᱚ ᱵᱷᱟᱹᱜᱤ ᱠᱚ ᱛᱟᱦᱮᱱᱟ ᱟᱨᱦᱚᱸ᱾ ᱟᱨᱮ ᱵᱟᱹᱵᱩ, ᱟᱹᱰᱤ ᱠᱩᱥᱤ ᱛᱚᱵᱮ᱾ ᱵᱟᱹᱵᱩ᱾ ᱟᱹᱰᱤ ᱠᱩᱥᱤ᱾ ᱦᱮᱸ, ᱢᱚᱡᱽ ᱜᱮ᱾ ᱠᱚᱦᱚᱸ ᱠᱟᱡᱟᱠ ᱞᱮ ᱵᱚᱫᱚᱞᱮᱫ ᱠᱟᱱᱟ, ᱦᱟᱱᱟᱴᱟᱜ ᱛᱮ ᱥᱮᱞᱟ, ᱱᱚᱣᱟᱴᱟᱜ ᱛᱮ᱾ ᱦᱮᱸ᱾ ᱥᱟᱯᱷᱟ ᱜᱮ ᱧᱮᱞᱚᱜ ᱠᱟᱱᱟ, ᱥᱟᱯᱷᱟ ᱮᱱᱟ᱾ ᱦᱮᱸ᱾ ᱫᱟᱫᱟᱭ ᱵᱟᱰᱟᱭ ᱠᱟᱱᱟ? ᱦᱮᱸ᱾ ᱟᱪᱪᱷᱟ᱾ ᱤᱧ ᱫᱚ ᱪᱮᱫ ᱞᱮᱠᱟ ᱪᱚᱢ ᱟᱹᱜᱩ ᱠᱟᱫᱤᱧᱟ᱾ ᱦᱮᱸ᱾ ᱦᱚᱸ, ᱚᱱᱠᱟ᱾ ᱵᱤᱴᱤ ᱫᱚ ᱡᱮᱢᱚᱱ ᱮᱥᱮᱞ ᱜᱮ, ᱵᱟᱝ ᱵᱮᱴᱟ? ᱦᱮᱸ᱾ ᱡᱚᱛᱚ ᱦᱚᱲ ᱛᱮᱞᱮ ᱦᱮᱣᱮ ᱠᱮᱫ ᱢᱮᱭᱟ᱾ ᱡᱚᱛᱚᱢ ᱦᱮᱣ ᱠᱟᱫᱮᱭᱟ, ᱚᱱᱟᱛᱮ ᱢᱚᱡᱽ ᱵᱟᱝ᱾ ᱱᱚᱜᱼᱚ ᱱᱚᱝᱠᱟ ᱛᱮ, ᱱᱚᱝᱠᱟ ᱛᱮ, ᱵᱟᱝ ᱫᱚ᱾ ᱪᱮᱫ ᱞᱮᱠᱟ ᱢᱟᱹᱪᱷᱤ ᱫᱚ ᱵᱟᱭ ᱵᱟᱰᱟᱭ ᱠᱟᱱᱟ᱾ ᱦᱮᱸ? ᱦᱤᱲᱤᱧ ᱠᱮᱫᱟᱭ ᱱᱩᱭ᱾ ᱦᱤᱲᱤᱧ ᱠᱮᱫᱟᱹᱧ᱾ ᱦᱮᱸ, ᱦᱤᱲᱤᱧᱚᱜ ᱜᱮᱭᱟ᱾ ᱢᱚᱡᱽ ᱜᱮ᱾ ᱢᱮᱱ ᱫᱟᱞᱮ ᱫᱮᱞᱟ ᱧᱤᱫᱟᱹ ᱧᱤᱫᱟᱹ ᱜᱮ ᱵᱷᱟᱹᱜᱤ, ᱟᱴᱷᱣᱟᱨ ᱦᱚᱸ ᱟᱴᱷᱣᱟᱨ᱾ ᱱᱤᱛᱚᱜ ᱢᱟ ᱵᱤᱰᱟᱹᱣ ᱠᱚ ᱦᱩᱭᱩᱜ ᱠᱟᱱᱟ ᱥᱮ, ᱜᱤᱫᱽᱨᱟᱹ᱾ ᱪᱤᱠᱟᱹᱭᱮᱱᱟ ᱱᱩ? ᱪᱤᱠᱟᱹᱭᱮᱱᱟ? ᱪᱤᱠᱟᱹᱭᱮᱱᱟ ᱪᱷᱚᱱᱟ ᱫᱚ? ᱪᱤᱠᱟᱹᱭᱮᱱᱟ ᱪᱷᱚᱱᱟ ᱢᱤᱫ ᱦᱚᱯᱚᱱ ᱫᱚ? ᱱᱚᱣᱟ ᱦᱚᱨ ᱛᱮᱜᱮ ᱛᱟᱦᱮᱱᱟ ᱟᱹᱰᱤ ᱞᱚᱥᱚᱫ᱾ ᱦᱮᱸ, ᱱᱤᱭᱟᱹ ᱜᱮᱞᱮ ᱧᱮᱞ ᱟᱠᱟᱫᱼᱟ᱾ ᱤᱧ ᱫᱚ ᱱᱤᱭᱟᱹ ᱜᱤᱧ ᱧᱮᱞ ᱟᱠᱟᱫᱼᱟ᱾ ᱢᱤᱫ ᱫᱷᱟᱣ ᱞᱤᱧ ᱦᱮᱡ ᱞᱮᱱᱟ, ᱟᱹᱰᱤ ᱞᱚᱥᱚᱫ᱾ ᱦᱮᱸ, ᱱᱚᱣᱟ ᱦᱚᱸ ᱢᱚᱡᱽ ᱜᱮᱭᱟ, ᱱᱚᱣᱟ ᱥᱤᱫᱷᱟᱹ ᱟᱫᱚ ᱨᱳᱰ᱾ किसको चिढ़ा रहे हो? हमको मत चिढ़ाओ। ᱵᱟᱞᱠᱚᱱᱤ ᱨᱮ ᱫᱤᱫᱤ ᱢᱮᱱᱟᱭᱟ, ᱩᱱᱤ ᱪᱤᱲᱦᱟᱣ ᱫᱮᱭᱟ ᱦᱟᱹᱱᱤ᱾ मैगी लाया है बाबू। मैगी नहीं। क्या है तब? केक। ᱚᱲᱟᱜ ᱛᱮ ᱨᱩᱣᱟᱹᱲ ᱦᱮᱡ ᱮᱱᱟ᱾ ᱞᱮ ᱱᱤᱛᱚᱜ ᱫᱚ ᱟᱨ ᱦᱟᱹᱱᱤ ᱵᱟᱹᱵᱩ ᱫᱚ ᱪᱮᱫ ᱠᱚᱧ ᱦᱚᱡᱚᱢᱮᱫ ᱛᱟᱭᱟ ᱦᱟᱹᱱᱤ᱾ ᱱᱚᱣᱟ ᱟᱹᱜᱩ ᱫᱚᱭ ᱫᱤᱥᱟᱹᱭᱟ, ᱮᱴᱟᱜ ᱟᱹᱜᱩ ᱫᱚ ᱵᱟᱭ ᱫᱤᱥᱟᱹᱭᱟ᱾ ᱦᱮᱸ, ᱢᱟᱢᱩ ᱢᱚᱴᱟ ᱢᱚᱴᱟ ᱚᱱᱮ ᱚᱱᱟ ᱠᱚᱭ ᱦᱟᱛᱟᱣᱟᱫ ᱠᱚᱣᱟ᱾ ᱟᱨ ᱱᱩᱠᱤᱱ ᱫᱚᱞᱮ ᱠᱟᱹᱢᱤ ᱛᱷᱟᱠᱟᱣ ᱦᱚᱪᱚ ᱟᱠᱟᱫ ᱠᱤᱱᱟ᱾ ᱟᱞᱮ ᱢᱟ ᱱᱤᱛ ᱛᱮᱞᱮ ᱦᱤᱡᱩᱜ ᱠᱟᱱ᱾ ᱦᱮᱸ, ᱚᱱᱟ ᱠᱟᱜ ᱟᱵᱮᱱ ᱡᱚᱢ ᱵᱮᱱ᱾ ᱟᱨ ᱦᱮᱡ ᱦᱩᱭᱱᱟ ᱱᱤᱛᱚᱜ ᱫᱚ ᱜᱚᱜᱚ ᱛᱟᱠᱚ ᱴᱷᱮᱡ ᱫᱚ᱾ ᱩᱱᱤ ᱵᱤᱴᱤ ᱠᱩᱲᱤ ᱦᱤᱨᱤ ᱠᱟᱛᱮ ᱥᱤᱫᱷᱟᱹ ᱱᱚᱛᱮ ᱚᱲᱟᱜ ᱥᱮᱫ ᱜᱮᱞᱮ ᱦᱮᱡ ᱮᱱᱟ᱾ ᱜᱚᱜᱚ ᱛᱟᱠᱚ ᱚᱲᱟᱜ ᱨᱮᱫᱚ ᱵᱟᱹᱞᱤᱧ ᱨᱩᱠᱟᱹ ᱞᱮᱱᱟ, ᱟᱹᱭᱩᱵᱚᱜ ᱠᱟᱱ ᱛᱟᱦᱮᱸ ᱥᱮ, ᱜᱟᱯᱟ ᱥᱠᱩᱞ ᱠᱚ ᱦᱩᱭᱩᱜᱼᱟ᱾ ᱛᱚ ᱚᱱᱟ ᱤᱭᱟᱹᱛᱮ ᱡᱚᱞᱫᱤ ᱦᱮᱡ ᱜᱚᱫ ᱱᱟᱞᱤᱧ᱾ ᱟᱨ ᱱᱤᱭᱟᱹ ᱵᱞᱚᱜ ᱦᱚᱸ ᱛᱚ ᱱᱤᱝᱠᱟᱹ ᱜᱤᱧ ᱢᱩᱪᱟᱹᱫ ᱮᱫ ᱠᱟᱱᱟ᱾ ᱠᱩᱥᱤᱭᱟᱜ ᱠᱷᱟᱡ ᱫᱚᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱜᱚᱫ ᱯᱮ ᱩᱥᱟᱹᱨᱟ ᱩᱥᱟᱹᱨᱟ᱾ ᱟᱨ ᱱᱩᱠᱩ ᱟᱫᱚ ᱠᱟᱢ ᱦᱚᱸ ᱪᱟᱹᱞᱩᱭᱮᱱᱟ ᱦᱟᱱᱮ᱾ ᱠᱟᱢ ᱦᱚᱸ ᱛᱷᱟᱠᱟᱣ ᱱᱟᱠᱚ ᱱᱤᱛᱚᱜ ᱫᱚ᱾